ᱯᱷᱨᱮᱱᱰ, ᱤᱧ ᱟᱥᱟ ᱟᱯᱮ ᱯᱮ ᱧᱮᱞᱮᱫ ᱥᱟᱱᱛᱟᱲ ᱠᱨᱤᱭᱮᱴᱤᱵᱷᱤᱴᱤ᱾ ᱛᱚ ᱯᱷᱨᱮᱱᱰ, ᱠᱚᱢᱮᱱᱴ ᱞᱮᱫᱟ ᱟᱹᱠᱤᱱ ᱵᱚᱭᱦᱟ ᱛᱟᱹᱠᱤᱱ, ᱡᱟᱦᱟᱸ ᱟᱯᱮ ᱧᱮᱞᱮᱫ ᱟᱯᱮ ᱯᱚᱯ ᱟᱯ, ᱛᱚ ᱡᱟᱦᱟᱸ ᱟᱹᱠᱤᱱᱟᱜ ᱠᱚᱢᱮᱱᱴ ᱦᱩᱭᱩᱜ ᱠᱟᱱᱟ, ᱛᱚ ᱟᱫᱷᱟᱨ ᱠᱟᱨᱰ ᱨᱮ ᱟᱯᱮ ᱪᱮᱫ ᱞᱮᱠᱟᱨᱮ ᱢᱳᱵᱟᱭᱤᱞ ᱱᱚᱢᱵᱚᱨ ᱯᱮ ᱮᱢ ᱠᱮᱭᱟ᱾ ᱛᱚ ᱚᱱᱟ ᱟᱹᱠᱤᱱ ᱠᱤᱱ ᱠᱚᱢᱮᱱᱴ ᱞᱮᱫᱟ᱾ ᱛᱚ ᱟᱹᱞᱤᱧ ᱱᱚᱣᱟ ᱤᱫᱤ ᱠᱟᱛᱮ ᱯᱩᱭᱞᱩ ᱦᱚᱸ ᱵᱷᱤᱰᱤᱭᱳ ᱵᱟᱹᱞᱤᱧ ᱵᱮᱱᱟᱣ ᱟᱠᱟᱫ, ᱡᱟᱦᱟᱸ ᱠᱤ ᱟᱯᱮ ᱢᱳᱵᱟᱭᱤᱞ ᱱᱚᱢᱵᱚᱨ ᱪᱮᱫ ᱞᱮᱠᱟ ᱨᱮᱯᱮ ᱞᱤᱝᱠ ᱠᱮᱭᱟ ᱢᱮᱱᱛᱮ᱾ ᱛᱚ ᱱᱤᱛᱚᱝ ᱢᱟ ᱯᱷᱨᱮᱱᱰ ᱵᱩᱠᱤᱝ ᱦᱩᱭᱩᱜ ᱠᱟᱱᱟ, ᱛᱚ ᱟᱯᱮ ᱟᱫᱷᱟᱨ ᱥᱮᱱᱴᱟᱨ ᱥᱮᱱ ᱠᱟᱛᱮ ᱟᱯᱮ ᱯᱮ ᱢᱳᱵᱟᱭᱤᱞ ᱱᱚᱢᱵᱚᱨ ᱯᱮ ᱵᱚᱫᱚᱞ ᱠᱮᱭᱟ, ᱟᱨ ᱵᱟᱝᱠᱷᱟᱱ ᱟᱯᱮ ᱵᱩᱠᱤᱝ ᱠᱮᱭᱟ ᱯᱮ᱾ ᱛᱚ ᱱᱤᱛᱚᱝ ᱢᱟ ᱟᱵᱚ ᱳᱰᱤᱥᱟ ᱨᱮ ᱟᱨ ᱱᱚᱝᱠᱟ ᱵᱩᱠᱤᱝ ᱤᱭᱟᱹ ᱢᱟ ᱵᱟᱹᱪᱩᱜ ᱟᱹᱱᱤᱡ᱾ ᱛᱚ ᱟᱯᱮ ᱟᱫᱷᱟᱨ ᱥᱮᱱᱴᱟᱨ ᱥᱮᱱ ᱠᱟᱛᱮ ᱪᱮᱫ ᱞᱮᱠᱟ ᱨᱮᱯᱮ ᱵᱚᱫᱚᱞ ᱠᱮᱭᱟ, ᱚᱱᱟᱜᱮ ᱤᱧ ᱟᱯᱮᱧ ᱞᱟᱹᱭ ᱟᱯᱮ ᱠᱟᱱᱟ᱾ ᱛᱚ ᱟᱯᱮ ᱟᱫᱷᱟᱨ ᱥᱮᱱᱴᱟᱨ ᱪᱮᱫ ᱞᱮᱠᱟ ᱨᱮᱯᱮ ᱧᱟᱢ ᱠᱮᱭᱟ, ᱚᱱᱟᱜᱤᱧ ᱞᱟᱹᱭ ᱟᱯᱮ ᱠᱟᱱᱟ᱾ ᱚᱱᱟ ᱡᱟᱭᱜᱟ ᱨᱮ ᱟᱯᱮ ᱥᱮᱱ ᱠᱟᱛᱮ ᱟᱯᱮ ᱯᱮ ᱵᱚᱫᱚᱞ ᱫᱟᱲᱮᱭᱟᱜᱼᱟ ᱢᱳᱵᱟᱭᱤᱞ ᱱᱚᱢᱵᱚᱨ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱟ᱾ ᱟᱨ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱠᱟᱛᱮ ᱚᱞ ᱱᱳᱴᱤᱯᱷᱤᱠᱮᱥᱚᱱ ᱨᱮ ᱠᱞᱤᱠ ᱠᱟᱜ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ᱾ ᱟᱯᱮᱭᱟᱜ ᱥᱩᱨ ᱨᱮ ᱟᱫᱷᱟᱨ ᱥᱮᱱᱴᱟᱨ ᱚᱠᱟ ᱡᱟᱭᱜᱟ ᱨᱮ ᱢᱮᱱᱟᱜᱼᱟ ᱯᱟᱨᱢᱟᱱᱮᱱᱴ, ᱚᱱᱟ ᱦᱚᱸ, ᱚᱱᱟ ᱟᱯᱮ ᱪᱮᱫ ᱞᱮᱠᱟ ᱨᱮᱯᱮ ᱧᱟᱢ ᱠᱮᱭᱟ᱾ ᱟᱯᱮ ᱠᱨᱳᱢ ᱵᱨᱟᱣᱡᱟᱨ ᱛᱮᱯᱮ ᱦᱤᱡᱩᱜᱼᱟ᱾ ᱮᱸᱰᱮ ᱠᱷᱚᱱ ᱛᱮ ᱧᱮᱞ ᱢᱟ ᱴᱚᱯ ᱥᱟᱭᱤᱴ ᱚᱞ ᱟᱠᱟᱱᱟ, ᱱᱚᱣᱟ ᱴᱚᱯ ᱥᱟᱭᱤᱴ ᱨᱮ ᱟᱯᱮ ᱠᱞᱤᱠ ᱯᱮ᱾ ᱴᱚᱯ ᱥᱟᱭᱤᱴ ᱨᱮ ᱠᱞᱤᱠ ᱞᱮᱠᱷᱟᱱ ᱱᱚᱰᱮ ᱟᱹᱰᱤᱜᱟᱱ ᱥᱟᱭᱤᱴ ᱢᱮᱱᱟᱜᱼᱟ᱾ ᱛᱚ ᱱᱚᱰᱮ ᱟᱯᱮ ᱡᱟᱦᱟᱸ ᱯᱮ ᱢᱮᱱᱟ ᱚᱱᱟ ᱥᱟᱭᱤᱴ ᱜᱮ ᱟᱯᱮ ᱱᱚᱰᱮ ᱯᱮ ᱧᱟᱢ ᱠᱮᱭᱟ᱾ ᱛᱚ ᱟᱹᱞᱤᱧ ᱟᱫᱷᱟᱨ ᱥᱮᱱᱴᱟᱨ ᱟᱯᱮ ᱪᱮᱫ ᱞᱮᱠᱟ ᱨᱮᱯᱮ ᱧᱟᱢ ᱠᱮᱭᱟ ᱚᱱᱟ ᱤᱫᱤ ᱠᱟᱛᱮ ᱜᱮ ᱵᱷᱤᱰᱤᱭᱳ ᱞᱤᱧ ᱵᱮᱱᱟᱣᱮᱫᱼᱟ᱾ ᱛᱚ ᱟᱯᱮ ᱟᱫᱷᱟᱨ ᱥᱮᱱᱴᱟᱨ ᱚᱸᱰᱮ ᱟᱯᱮ ᱠᱞᱤᱠ ᱫᱟᱲᱮᱭᱟᱜᱼᱟ ᱯᱮ, uidai.government.in᱾ ᱛᱚ ᱮᱸᱰᱮ ᱠᱷᱚᱱ ᱛᱮ ᱱᱚᱝᱠᱟ ᱟᱯᱮ ᱧᱟᱢᱟ ᱯᱮ᱾ ᱱᱚᱣᱟ ᱥᱟᱭᱤᱴ ᱨᱮ ᱟᱯᱮ ᱦᱮᱡ ᱠᱟᱛᱮ ᱪᱮᱫ ᱯᱮ ᱪᱤᱠᱟᱹᱭᱟ? ᱛᱚ ᱧᱮᱞ ᱢᱮ, ᱟᱵᱚ ᱱᱚᱣᱟ ᱩᱲᱤᱥᱥᱟ ᱨᱮᱫᱚ ᱵᱩᱠ ᱤᱱ ᱟᱯᱚᱭᱮᱱᱴᱢᱮᱱᱴ ᱟᱹᱣᱨᱤᱭᱟᱜᱼᱟ᱾ ᱛᱚ ᱟᱹᱞᱤᱧ ᱵᱩᱠ ᱦᱚᱸᱞᱤᱧ ᱵᱩᱠ ᱞᱮᱫ ᱜᱮᱭᱟ, ᱛᱚ ᱚᱱᱟ ᱟᱯᱚᱭᱮᱱᱴᱢᱮᱱᱴ ᱟᱹᱣᱨᱤᱭᱟᱜᱼᱟ᱾ ᱛᱚ ᱞᱳᱠᱟᱞᱤᱴᱤ ᱮᱱᱰ ᱮᱱᱨᱳᱞᱢᱮᱱᱴ ᱥᱮᱱᱴᱟᱨ, ᱚᱱᱟ ᱟᱯᱮ ᱯᱮ ᱥᱟᱨᱪ ᱠᱮᱭᱟ᱾ ᱛᱚ ᱚᱱᱟᱜᱮ ᱟᱯᱮ ᱠᱞᱤᱠ ᱯᱮ᱾ ᱚᱱᱟ ᱠᱞᱤᱠ ᱠᱮᱫ ᱛᱟᱭᱚᱢ ᱱᱚᱰᱮ ᱟᱯᱮ ᱪᱮᱫ ᱯᱮ ᱪᱤᱠᱟᱹᱭᱟ, state postal pin code search box ᱟᱯᱮ ᱯᱮ ᱠᱞᱤᱠ ᱫᱟᱲᱮᱭᱟᱜᱼᱟ᱾ ᱛᱚ ᱤᱧ ᱫᱚ ᱥᱴᱮᱴ ᱤᱧ ᱠᱞᱤᱠ ᱠᱮᱜᱼᱟ᱾ ᱥᱴᱮᱴ ᱨᱮ ᱢᱟᱫᱽᱫᱷᱚᱢ ᱛᱮ ᱟᱯᱮ ᱟᱹᱰᱤ ᱞᱚᱜᱚᱱ ᱯᱮ ᱧᱟᱢ ᱠᱮᱭᱟ ᱚᱠᱟ ᱡᱟᱭᱜᱟ ᱨᱮ ᱢᱮᱱᱛᱮ᱾ ᱛᱚ ᱯᱤᱱ ᱠᱳᱰ ᱛᱮᱫᱚ ᱟᱯᱮ ᱯᱮ ᱴᱷᱤᱠ ᱡᱩᱫᱤ ᱯᱤᱱ ᱠᱳᱰ ᱯᱮ ᱮᱢ ᱠᱮᱭᱟ, ᱡᱩᱫᱤ ᱚᱱᱟ ᱡᱟᱭᱜᱟ ᱨᱮ ᱢᱮᱱᱟᱜ ᱠᱷᱟᱱ ᱯᱮ ᱧᱟᱢᱟ, ᱟᱨ ᱵᱟᱝᱠᱷᱟᱱ ᱫᱚ ᱵᱟᱝᱟ᱾ ᱟᱨ ᱱᱚᱣᱟ ᱥᱴᱮᱴ ᱤᱭᱟᱹ ᱛᱮᱫᱚ ᱟᱯᱮ ᱚᱴᱳᱢᱮᱴᱤᱠᱞᱤ ᱯᱮ ᱧᱟᱢᱟ᱾ ᱛᱚ ᱥᱴᱮᱴ ᱱᱚᱰᱮ ᱯᱮ ᱮᱢᱟ, ᱚᱠᱟ ᱥᱴᱮᱴ ᱨᱮᱱ ᱠᱟᱱᱟ ᱯᱮ᱾ ᱮᱸᱰᱮ ᱠᱷᱚᱱ ᱛᱮ ᱟᱯᱮ ᱰᱤᱥᱴᱨᱤᱠ ᱯᱮ ᱮᱢᱟ, ᱚᱠᱟ ᱰᱤᱥᱴᱨᱤᱠ ᱨᱮᱱ ᱠᱟᱱᱟ ᱯᱮ᱾ ᱮᱸᱰᱮ ᱠᱷᱚᱱ ᱛᱮ ᱟᱯᱮ ᱥᱚᱵ ᱰᱤᱥᱴᱨᱤᱠ ᱵᱟ ᱮᱥᱮᱢᱵᱞᱤ ᱟᱯᱮ ᱮᱢᱟ ᱯᱮ, ᱚᱠᱟ ᱡᱟᱭᱜᱟ ᱨᱮᱱ ᱠᱟᱱᱟ ᱯᱮ᱾ ᱮᱸᱰᱮ ᱠᱷᱚᱱ ᱛᱮ ᱵᱷᱤᱞᱮᱡᱽ, ᱥᱤᱴᱤ, ᱴᱟᱣᱩᱱ ᱱᱚᱰᱮ ᱟᱯᱮ ᱠᱞᱤᱠ ᱟᱯᱮ᱾ ᱛᱚ ᱮᱸᱰᱮ ᱠᱷᱚᱱ ᱛᱮ ᱧᱮᱞ ᱢᱟ ᱱᱚᱰᱮ ᱚᱞ ᱟᱠᱟᱫ ᱥᱳ ᱟᱱ ᱯᱟᱨᱢᱟᱱᱮᱱᱴ ᱥᱮᱱᱴᱟᱨ᱾ ᱛᱚ ᱱᱚᱰᱮ ᱟᱯᱮ ᱠᱞᱤᱠ ᱯᱮ ᱚᱱᱟᱨᱮ᱾ ᱛᱚ ᱚᱱᱟ ᱨᱮᱯᱮ ᱠᱞᱤᱠᱟ, ᱮᱸᱰᱮ ᱠᱷᱟᱱ ᱛᱮ ᱥᱳᱭᱟ ᱯᱟᱨᱢᱟᱱᱮᱱᱴ ᱥᱮᱱᱴᱟᱨ᱾ ᱛᱚ ᱱᱚᱰᱮ ᱟᱯᱮ ᱪᱮᱫ ᱯᱮ ᱪᱤᱠᱟᱹᱭᱟ, ᱠᱮᱯᱪᱟᱨ ᱱᱚᱰᱮ ᱮᱢ ᱟᱠᱟᱫ, ᱚᱱᱟ ᱠᱮᱯᱪᱟᱨ ᱠᱳᱰ ᱱᱚᱰᱮ ᱟᱯᱮ ᱮᱢ ᱯᱮ᱾ ᱮᱸᱰᱮ ᱠᱷᱚᱱ ᱛᱮ ᱞᱳᱠᱮᱴ ᱮᱱᱰ ᱥᱮᱱᱴᱟᱨ ᱚᱸᱰᱮ ᱠᱞᱤᱠ ᱯᱮ᱾ ᱛᱚ ᱱᱚᱰᱮ ᱚᱴᱳᱢᱮᱴᱤᱠᱞᱤ ᱟᱡ ᱮ ᱞᱳᱠᱮᱴᱟ ᱮᱱᱨᱳᱞᱢᱮᱱᱴ ᱥᱮᱱᱴᱟᱨ ᱯᱷᱟᱣᱩᱱᱰ᱾ ᱛᱚ ᱱᱚᱣᱟ ᱫᱚ ᱦᱩᱭᱩᱜ ᱠᱟᱱᱟ ᱯᱟᱨᱢᱟᱱᱮᱱᱴ ᱪᱟᱹᱞᱩ ᱟᱠᱟᱱᱟ᱾ ᱛᱚ ᱱᱚᱝᱠᱟ ᱡᱩᱫᱤ ᱟᱯᱮ ᱯᱮ ᱥᱟᱨᱪᱟ, ᱮᱸᱰᱮ ᱠᱷᱚᱱ ᱛᱮ ᱱᱚᱰᱮ ᱟᱯᱮ ᱡᱟᱦᱟᱸ ᱜᱮ ᱟᱯᱮ ᱚᱠᱟ ᱡᱟᱭᱜᱟ ᱯᱮ ᱥᱮᱱ ᱫᱟᱲᱮᱭᱟᱜ ᱠᱟᱱᱟ, ᱚᱱᱟ ᱡᱟᱭᱜᱟ ᱨᱮ ᱟᱯᱮ ᱥᱮᱱ ᱠᱟᱛᱮ ᱟᱯᱮ ᱢᱳᱵᱟᱭᱤᱞ ᱱᱚᱢᱵᱚᱨ ᱯᱮ ᱵᱚᱫᱚᱞ ᱠᱮᱭᱟ᱾ ᱛᱚ ᱱᱤᱛᱚᱝ ᱫᱷᱟᱹᱵᱤᱡ ᱛᱮ ᱟᱯᱮ ᱚᱲᱟᱜ ᱨᱮ ᱛᱟᱦᱮᱸ ᱠᱟᱛᱮ ᱢᱳᱵᱟᱭᱤᱞ ᱱᱚᱢᱵᱚᱨ ᱵᱟᱯᱮ ᱵᱚᱫᱚᱞ ᱠᱮᱭᱟ, ᱚᱱᱟ ᱚᱯᱥᱚᱱ ᱟᱹᱣᱨᱤ ᱠᱚ ᱟᱲᱟᱜᱟ, ᱟᱯᱰᱮᱴᱟ᱾ ᱛᱚ ᱚᱱᱟ ᱟᱯᱰᱮᱴ ᱞᱮᱱᱠᱷᱟᱱ ᱤᱧ ᱵᱷᱤᱰᱤᱭᱳᱧ ᱵᱮᱱᱟᱣ ᱯᱮᱭᱟ ᱡᱮ ᱟᱯᱮ ᱪᱮᱫ ᱞᱮᱠᱟᱨᱮ ᱟᱯᱮ ᱢᱳᱵᱟᱭᱤᱞ ᱱᱚᱢᱵᱚᱨ ᱯᱮ ᱵᱚᱫᱚᱞ ᱫᱟᱲᱮᱭᱟᱜᱼᱟ ᱵᱟ ᱟᱨ ᱱᱟᱣᱟᱱᱟᱜ ᱢᱳᱵᱟᱭᱤᱞ ᱱᱚᱢᱵᱚᱨ ᱟᱯᱮ ᱪᱮᱫ ᱞᱮᱠᱟ ᱨᱮᱯᱮ ᱮᱢ ᱫᱟᱲᱮᱭᱟᱜᱼᱟ᱾ ᱛᱚ ᱢᱟ ᱛᱚᱵᱮ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱟᱯᱮ ᱠᱚᱢᱮᱱᱴ ᱵᱚᱠᱥ ᱨᱮ ᱞᱟᱹᱭ ᱢᱟ᱾ ᱮᱸᱰᱮ ᱠᱷᱚᱱ ᱛᱮ ᱱᱚᱝᱠᱟ ᱜᱮ ᱟᱨᱜᱮ ᱱᱟᱣᱟ ᱱᱟᱣᱟ ᱵᱷᱤᱰᱤᱭᱳ ᱠᱚᱧ ᱟᱯᱞᱳᱰᱟ, ᱟᱯᱮ ᱣᱟᱪ ᱢᱟ ᱯᱮ᱾ ᱢᱟ ᱛᱚᱵᱮ ᱡᱚᱦᱟᱨ ᱜᱮ᱾